ᱥᱟᱱᱟᱢ ᱠᱚ ᱡᱚᱦᱟᱨ, ᱤᱧ ᱫᱚ ᱨᱚᱵᱚᱴ ᱠᱟᱹᱱᱟᱹᱧ᱾ ᱛᱮᱦᱮᱧ ᱱᱚᱣᱟ ᱠᱟᱨᱴᱩᱱ ᱠᱚᱢᱮᱰᱤ ᱵᱷᱤᱰᱤᱭᱳ ᱡᱩᱫᱤ ᱧᱮᱞ ᱠᱟᱛᱮᱫ ᱯᱮ ᱠᱩᱥᱤᱭᱟᱜ ᱠᱷᱟᱱ, ᱱᱚᱣᱟ ᱵᱟᱦᱟᱫᱩᱨ ᱥᱚᱨᱮᱱ ᱮᱱᱴᱟᱨᱴᱮᱱᱢᱮᱱᱴ ᱪᱮᱱᱮᱞ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾ ᱫᱮᱞᱟ ᱛᱚᱵᱮ ᱛᱮᱦᱮᱧᱟᱜ ᱵᱷᱤᱰᱤᱭᱳ ᱵᱚᱱ ᱧᱮᱞ ᱞᱮᱜᱮ᱾ Good morning madam. Madam, ᱢᱤᱫ ᱪᱟᱸᱫᱚ ᱦᱩᱭᱮᱱ ᱜᱮᱭᱟ, ᱟᱫᱚ ᱫᱚᱨᱢᱟ ᱴᱟᱠᱟ ᱠᱚ ᱧᱟᱢ ᱠᱚᱜ ᱠᱷᱟᱱ ᱵᱷᱟᱹᱜᱤ ᱠᱚᱜᱼᱟ᱾ ᱴᱟᱠᱟ ᱠᱚ ᱠᱟᱹᱴᱤᱡ ᱫᱚᱨᱠᱟᱨ ᱛᱟᱦᱮᱸ ᱠᱟᱱᱟ᱾ ᱴᱷᱤᱠ ᱜᱮᱭᱟ, ᱛᱤᱱᱟᱹᱜ ᱮᱢ ᱰᱤᱭᱩᱴᱤ ᱠᱟᱜᱼᱟ ᱱᱚᱣᱟ ᱪᱟᱸᱫᱚ ᱨᱮ ᱟᱨ ᱛᱤᱱᱟᱹᱜ ᱴᱟᱠᱟ ᱦᱩᱭ ᱟᱠᱟᱱ ᱛᱟᱢᱟ, ᱚᱱᱟ ᱠᱚᱫᱚ ᱡᱷᱚᱛᱚ ᱨᱚᱵᱚᱴ ᱜᱮ ᱠᱩᱞᱤᱭᱮᱢᱮ᱾ ᱩᱱᱤ ᱴᱷᱮᱱ ᱜᱮ ᱡᱷᱚᱛᱚ ᱦᱤᱥᱟᱹᱵ ᱢᱮᱱᱟᱜ ᱠᱟᱜᱼᱟ᱾ ᱨᱚᱵᱚᱴ ᱤᱧ ᱠᱩᱞᱤᱭᱮᱭᱟ? ᱢᱟᱱᱮ ᱩᱱᱤ ᱟᱞᱮ ᱟᱹᱛᱩ ᱵᱷᱩᱸᱰᱟᱹ ᱦᱚᱯᱚᱱ ᱨᱚᱵᱚᱴ ᱩᱱᱤ ᱫᱚ? ᱟᱯᱮ ᱟᱹᱛᱩ ᱵᱷᱩᱸᱰᱟᱹ ᱦᱚᱯᱚᱱ ᱨᱚᱵᱚᱴ ᱠᱚᱫᱚ ᱵᱟᱝᱟ, ᱱᱩᱭ ᱫᱚ ᱠᱚᱢᱯᱩᱴᱚᱨ ᱨᱚᱵᱚᱴ, ᱵᱩᱡᱷᱟᱹᱣ ᱠᱮᱜᱼᱟᱢ? ᱚᱦᱚ, ᱠᱚᱢᱯᱩᱴᱚᱨ ᱨᱚᱵᱚᱴ᱾ ᱟᱫᱚ ᱪᱮᱫ ᱠᱚᱢᱯᱩᱴᱚᱨ ᱨᱚᱵᱚᱴ ᱡᱷᱚᱛᱚ ᱦᱤᱥᱟᱹᱵ ᱮ ᱫᱚᱦᱚ ᱠᱟᱜᱼᱟᱭ? ᱦᱳᱭ, ᱨᱚᱵᱚᱴ ᱴᱷᱮᱱ ᱜᱮ ᱡᱷᱚᱛᱚ ᱦᱚᱲᱟᱜ ᱡᱷᱚᱛᱚ ᱦᱤᱥᱟᱹᱵ ᱢᱮᱱᱟᱜ ᱠᱟᱜᱼᱟ᱾ ᱚᱠᱚᱭ ᱛᱤᱱᱟᱹᱜ ᱮ ᱰᱤᱭᱩᱴᱤ ᱠᱟᱜᱼᱟᱭ ᱟᱨ ᱛᱤᱱᱟᱹᱜ ᱴᱟᱠᱟ ᱫᱚᱨᱢᱟᱭ ᱧᱟᱢᱟᱭ, ᱡᱷᱚᱛᱚ ᱦᱤᱥᱟᱹᱵ ᱨᱚᱵᱚᱴ ᱴᱷᱮᱱ ᱜᱮᱯᱮ ᱧᱟᱢ ᱫᱟᱲᱮᱭᱟᱜᱼᱟ᱾ ᱟᱫᱚ ᱱᱩᱭ ᱨᱚᱵᱚᱴ ᱫᱚ ᱚᱠᱟᱨᱮ ᱢᱮᱱᱟᱭᱟ? ᱨᱚᱵᱚᱴ ᱫᱚ ᱚᱱᱟ ᱢᱤᱴᱤᱝ ᱨᱩᱢ ᱥᱮᱫ ᱨᱮ ᱢᱮᱱᱟᱭᱟ᱾ ᱫᱩ ᱪᱟᱞᱟᱜ ᱛᱮ ᱩᱱᱤ ᱜᱮ ᱠᱩᱞᱤᱭᱮᱢᱮ ᱛᱤᱱᱟᱹᱜ ᱴᱟᱠᱟ ᱦᱩᱭ ᱟᱠᱟᱱ ᱛᱟᱢᱟ᱾ ᱦᱳ ᱛᱚᱵᱮ ᱢᱮᱰᱟᱢ, ᱤᱧ ᱪᱟᱞᱟᱜ ᱠᱟᱱᱟ᱾ ᱟᱪᱪᱷᱟ ᱨᱚᱵᱚᱴ, ᱢᱟᱥᱮ ᱧᱮᱞ ᱢᱮ, ᱠᱚᱸᱫᱟ ᱦᱮᱢᱵᱨᱚᱢ ᱥᱤᱠᱩᱨᱤᱴᱤ ᱜᱟᱨᱰ, ᱱᱚᱣᱟ ᱪᱟᱸᱫᱚ ᱨᱮ ᱛᱤᱱᱟᱹᱜ ᱫᱚᱨᱢᱟ ᱦᱩᱭ ᱟᱠᱟᱱ ᱛᱤᱧᱟᱹ? ᱠᱚᱸᱫᱟ ᱦᱮᱢᱵᱨᱚᱢ, ᱯᱨᱚᱥᱮᱥᱤᱝ, ᱯᱨᱚᱥᱮᱥᱤᱝ᱾ ᱠᱚᱸᱫᱟ ᱦᱮᱢᱵᱨᱚᱢ, ᱟᱢ ᱫᱚ ᱱᱚᱣᱟ ᱪᱟᱸᱫᱚ ᱨᱮ 2000 ᱴᱟᱠᱟ ᱦᱩᱭ ᱟᱠᱟᱱ ᱛᱟᱢᱟ᱾ ᱪᱮᱫ? ᱥᱩᱫᱷᱩ 2000 ᱴᱟᱠᱟ? ᱭᱟ, ᱰᱤᱭᱩᱴᱤ ᱡᱚᱭᱮᱱ ᱡᱚᱠᱷᱟᱜ ᱢᱟᱯᱮ ᱢᱮᱛᱟᱫᱤᱧᱟ 10,000 ᱴᱟᱠᱟ, ᱪᱤᱠᱟᱹᱛᱮᱭᱟ 2000 ᱴᱟᱠᱟ ᱫᱚ ᱦᱩᱭᱱᱟ? ᱟᱢ ᱪᱷᱩᱴᱤᱢ ᱦᱟᱛᱟᱣ ᱞᱮᱜᱼᱟ 4 ᱫᱤᱱ, ᱚᱱᱟᱨᱮ ᱯᱩᱭᱥᱟᱹ ᱠᱟᱹᱴᱤ ᱟᱠᱟᱱ ᱛᱟᱢᱟ᱾ ᱟᱫᱚ ᱪᱮᱫ ᱪᱷᱩᱴᱤ ᱵᱟᱹᱧ ᱦᱟᱛᱟᱣ ᱠᱮᱭᱟ? ᱭᱟ, ᱤᱧ ᱵᱟᱹᱦᱩ ᱮᱴᱟᱜ ᱠᱚᱲᱟ ᱥᱟᱞᱟᱜ ᱮ ᱟᱺᱜᱤᱨ ᱮᱱᱟᱭ, ᱚᱱᱟ ᱵᱤᱪᱟᱹᱨ ᱵᱟᱠᱷᱨᱟ ᱪᱷᱩᱴᱤᱧ ᱦᱟᱛᱟᱣ ᱞᱮᱜᱼᱟ᱾ ᱭᱟ, ᱢᱤᱫ ᱪᱟᱸᱫᱚ ᱨᱮ ᱯᱩᱱᱭᱟᱹ ᱪᱷᱩᱴᱤ ᱦᱟᱛᱟᱣ ᱯᱚᱨᱮ ᱦᱚᱸ 10,000 ᱫᱚᱨᱢᱟ ᱯᱮ ᱞᱟᱹᱭᱟᱫᱤᱧ ᱛᱟᱦᱮᱸᱜᱼᱟ᱾ ᱟᱨᱦᱚᱸ ᱢᱤᱫ ᱫᱷᱟᱣ ᱱᱟᱭᱤᱴ ᱰᱤᱭᱩᱴᱤ ᱚᱠᱛᱚ ᱨᱮᱢ ᱡᱟᱹᱯᱤᱫ ᱞᱮᱜᱼᱟ, ᱚᱱᱟᱨᱮ ᱯᱩᱭᱥᱟᱹ ᱠᱟᱹᱴᱤ ᱟᱠᱟᱱ ᱛᱟᱢᱟ᱾ ᱭᱟ, ᱪᱮᱫ ᱠᱟᱛᱷᱟᱢ ᱞᱟᱹᱭᱮᱜᱼᱟ? ᱱᱟᱭᱤᱴ ᱰᱤᱭᱩᱴᱤ ᱡᱚᱠᱷᱟᱜ ᱵᱟᱹᱧ ᱡᱟᱹᱯᱤᱫᱟ? ᱭᱟ, ᱜᱚᱴᱟ ᱫᱤᱥᱚᱢ ᱨᱮᱱ ᱦᱚᱲ ᱱᱟᱭᱤᱴ ᱨᱮᱫᱚ ᱠᱚ ᱡᱟᱹᱯᱤᱫᱮᱜᱼᱟ, ᱤᱧ ᱫᱚ ᱠᱚᱠᱚᱨ ᱞᱮᱠᱟ ᱯᱮ ᱵᱮᱸᱜᱮᱫ ᱦᱚᱪᱚ ᱠᱟᱹᱧᱟ ᱵᱟ? ᱪᱤᱠᱟᱹᱛᱮ ᱜᱟᱱᱚᱜᱼᱟ ᱢᱟᱥᱮ? ᱟᱨᱦᱚᱸ ᱟᱢ ᱢᱤᱫ ᱫᱤᱱ ᱤᱡ ᱡᱟᱴᱟ ᱛᱮ ᱰᱤᱭᱩᱴᱤᱢ ᱦᱮᱡ ᱞᱮᱱᱟ, ᱚᱱᱟ ᱨᱮᱱᱟᱜ ᱦᱚᱸ ᱯᱩᱭᱥᱟᱹ ᱠᱟᱹᱴᱤ ᱟᱠᱟᱱ ᱛᱟᱢᱟ᱾ ᱭᱟ, ᱪᱮᱫ ᱠᱟᱛᱷᱟᱢ ᱞᱟᱹᱭᱮᱜᱼᱟ? ᱰᱤᱭᱩᱴᱤ ᱤᱡ ᱡᱟᱴᱟ ᱛᱮ ᱵᱟᱹᱧ ᱦᱤᱡᱩᱜᱼᱟ? ᱭᱟ, ᱵᱟᱛᱷᱨᱩᱢ ᱨᱮ ᱤᱱ ᱦᱤᱞᱳᱜ ᱫᱚ ᱤᱡ ᱡᱚᱝ ᱚᱠᱛᱚ ᱫᱟᱜ ᱪᱟᱵᱟᱭᱮᱱᱟ, ᱵᱩᱡᱷᱟᱹᱣ ᱠᱮᱜᱼᱟᱢ? ᱱᱟᱛᱮ ᱰᱤᱭᱩᱴᱤ ᱚᱠᱛᱚ ᱠᱚᱦᱚᱸ ᱦᱩᱭ ᱤᱫᱤᱭᱮᱱᱟ, ᱚᱱᱟᱛᱮ ᱞᱚᱜᱚᱱ ᱞᱚᱜᱚᱱ ᱵᱟᱹᱧ ᱟᱹᱨᱩᱵ ᱞᱮᱱᱛᱮ ᱤᱱᱠᱟᱹ ᱛᱮᱜᱮ ᱰᱤᱭᱩᱴᱤᱧ ᱦᱮᱡ ᱮᱱᱟ᱾ ᱱᱚᱣᱟ ᱡᱷᱚᱛᱚ ᱠᱚᱨᱮᱱᱟᱜ ᱢᱮᱥᱟᱛᱮ ᱟᱢᱟᱜ ᱫᱚᱨᱢᱟ ᱯᱩᱭᱥᱟᱹ ᱫᱚ ᱠᱟᱹᱴᱤᱭᱮᱱᱟ, ᱚᱱᱟᱛᱮ 2000 ᱴᱟᱠᱟ ᱥᱩᱢᱩᱝ ᱦᱩᱭ ᱟᱠᱟᱱ ᱛᱟᱢᱟ᱾ ᱟᱢ ᱥᱟᱲᱟ ᱡᱷᱚᱛᱚ ᱱᱟᱴᱚᱨ ᱨᱤᱱᱤᱡ ᱜᱚᱵᱚᱨᱫᱷᱚᱱ ᱠᱟᱱᱟᱢ᱾ ᱱᱚᱰᱮ ᱯᱷᱟᱸᱥ ᱮᱢ ᱪᱟᱹᱞᱩ ᱠᱟᱜᱼᱟ ᱵᱟ? 10,000 ᱴᱟᱠᱟ ᱞᱟᱹᱭ ᱠᱟᱛᱮᱫ 2000 ᱴᱟᱠᱟ ᱨᱮᱱᱟᱜ ᱦᱤᱥᱟᱹᱵ ᱮᱢ ᱫᱮᱠᱷᱟᱣᱟᱹᱧ ᱠᱟᱱᱟ ᱵᱟ? ᱟᱢ ᱫᱚᱭᱟ ᱨᱚᱵᱚᱴ ᱥᱮ ᱯᱩᱛᱲᱟᱹ ᱠᱟᱱᱟᱢ? ᱢᱤᱫ ᱫᱷᱟᱣ ᱞᱟᱝ ᱛᱷᱟᱯᱟ ᱢᱮᱭᱟ, ᱛᱷᱟᱯᱟ ᱜᱮᱡᱮᱨ ᱜᱚᱫ ᱠᱟᱢᱟᱞᱟᱝ, ᱵᱟᱲᱟᱭᱟᱢ? ᱟᱭᱳ! ᱪᱮᱫ ᱭᱟ ᱚᱱᱠᱟ ᱫᱚ? ᱤᱧ ᱟᱢ ᱛᱷᱟᱯᱟ ᱠᱟᱛᱷᱟ, ᱟᱢ ᱪᱮᱫ ᱩᱞᱴᱟᱹᱢ ᱛᱷᱟᱯᱟ ᱠᱤᱫᱤᱧᱟ? ᱱᱚᱰᱮ ᱟᱢ ᱡᱟᱹᱥᱛᱤ ᱵᱟᱢ ᱯᱷᱩᱴᱟᱹᱱᱤ ᱫᱟᱲᱮᱭᱟᱜᱼᱟ᱾ ᱡᱟᱦᱟᱸ ᱛᱤᱱᱟᱹᱜ ᱴᱟᱠᱟ ᱦᱩᱭ ᱟᱠᱟᱱ ᱛᱟᱢᱟ, ᱤᱱᱟᱹᱜ ᱤᱫᱤ ᱠᱟᱛᱮᱫ ᱪᱟᱞᱟᱜ ᱢᱮ᱾ ᱟᱢ ᱥᱟᱲᱟ ᱨᱚᱵᱚᱴ ᱤᱧᱮᱢ ᱛᱷᱟᱯᱟ ᱠᱤᱫᱤᱧᱟ? ᱟᱢ ᱟᱞᱮ ᱞᱮᱠᱟᱱ ᱦᱚᱲ ᱠᱚ ᱛᱮᱭᱟᱨ ᱠᱟᱜ ᱢᱮᱭᱟ, ᱟᱨᱦᱚᱸ ᱦᱚᱲ ᱜᱮᱢ ᱛᱷᱟᱯᱟᱭᱮᱫ ᱠᱚᱣᱟ ᱵᱟ? ᱦᱚᱲ ᱠᱚ ᱛᱮᱭᱟᱨ ᱠᱟᱫᱤᱧᱟ, ᱢᱮᱱᱠᱷᱟᱱ ᱟᱢ ᱫᱚ ᱵᱟᱢ ᱛᱮᱭᱟᱨ ᱠᱟᱫᱤᱧᱟ᱾ ᱮᱭᱟ, ᱤᱧ ᱜᱮᱥᱮᱫ ᱵᱟᱹᱧ ᱛᱮᱭᱟᱨ ᱠᱟᱜ ᱢᱮᱭᱟ, ᱦᱚᱲ ᱜᱮᱛᱚ ᱠᱚ ᱛᱮᱭᱟᱨ ᱠᱟᱜ ᱢᱮᱭᱟ᱾ ᱦᱚᱲ ᱛᱮᱭᱟᱨ ᱠᱟᱜ ᱢᱮᱭᱟ ᱠᱚ, ᱮᱱᱛᱮ ᱨᱮᱦᱚᱸ ᱦᱚᱲ ᱜᱮ ᱵᱟᱢ ᱠᱷᱟᱹᱛᱤᱨ ᱟᱠᱚ ᱠᱟᱱᱟ᱾ ᱟᱢ ᱥᱟᱲᱟ ᱫᱚ ᱯᱮᱴᱨᱳᱞ ᱠᱚ ᱫᱩᱞ ᱠᱟᱛᱮ ᱞᱟᱝ ᱞᱚ ᱛᱚᱨᱚᱡ ᱠᱟᱢᱟ, ᱵᱩᱡᱷᱟᱹᱣ ᱠᱮᱜᱼᱟᱢ? ᱟᱭᱳ! ᱪᱮᱫᱟᱜ ᱭᱟ ᱟᱨᱦᱚᱸᱢ ᱛᱷᱟᱯᱟ ᱠᱤᱫᱤᱧᱟ? ᱟᱢ ᱫᱚ ᱪᱷᱩᱨᱤ ᱞᱟᱝ ᱥᱚᱵᱚᱜ ᱟᱢᱟ᱾ ᱟᱭᱳ! ᱟᱢ ᱥᱟᱲᱟ ᱫᱚ ᱱᱟᱥᱮ ᱱᱟᱥᱮ ᱠᱟᱛᱷᱟ ᱨᱮᱜᱮᱢ ᱛᱷᱟᱯᱟ ᱠᱟᱱᱟ᱾ ᱟᱢ ᱫᱚ ᱵᱚᱢ ᱞᱟᱝ ᱜᱤᱰᱤᱭᱟᱢᱟ᱾ ᱟᱭᱳ! ᱟᱨᱦᱚᱸᱭᱟᱭ ᱛᱷᱟᱯᱟ ᱠᱤᱫᱤᱧᱟᱭ᱾ ᱪᱤᱞᱤᱭᱟᱭ ᱢᱚᱱᱮ ᱠᱤᱫᱤᱧᱟᱭ ᱱᱩᱭ ᱫᱚ? ᱟᱢ ᱯᱟᱹᱨᱤ ᱞᱟᱝ ᱮᱢᱟᱢ ᱠᱟᱱᱟ᱾ ᱟᱭᱳ! ᱟᱭᱳ! ᱦᱮᱭ ᱥᱟᱲᱟ! ᱚᱠᱟᱛᱮ ᱫᱟᱞ ᱦᱚᱴᱚ ᱠᱟᱛᱮ ᱮᱢ ᱫᱟᱲᱮᱭᱟᱜᱼᱟ? ᱛᱟᱯᱟᱢ ᱥᱟᱱᱟᱭᱮᱫ ᱢᱮ ᱠᱷᱟᱱ ᱤᱧ ᱥᱩᱨ ᱦᱤᱡᱩᱜ ᱢᱮ᱾ ᱵᱟᱯ ᱨᱮ ᱵᱟᱯ, ᱨᱚᱵᱚᱴ ᱴᱷᱮᱱ ᱠᱷᱚᱱ ᱵᱟᱹᱲᱭᱟᱹ ᱠᱚᱥᱴᱚ ᱛᱤᱧ ᱯᱩᱪᱩᱡ ᱦᱮᱡ ᱟᱠᱟᱱᱟ᱾ ᱭᱟ, ᱱᱟᱥᱮ ᱱᱟᱥᱮ ᱠᱟᱛᱷᱟ ᱨᱮᱜᱮ ᱛᱷᱟᱯᱟ ᱠᱟᱱ ᱫᱚᱭ ᱴᱷᱟᱭ ᱴᱷᱟᱭ᱾ ᱪᱮᱫ ᱮᱢ ᱪᱤᱠᱟᱹᱭᱮᱭᱟ ᱢᱟᱥᱮ? ᱫᱟᱲᱮ ᱦᱚᱸ ᱵᱟᱢ ᱫᱟᱲᱮᱜᱼᱟ᱾ ᱱᱩᱭ ᱪᱷᱟᱲᱟ ᱫᱚ ᱪᱤᱠᱟᱹᱛᱤᱧ ᱡᱚᱵᱫᱷᱚᱭᱟ? ᱥᱟᱲᱟ ᱛᱤᱥᱮ ᱡᱟᱹᱯᱤᱫᱟᱭ, ᱤᱱᱟᱹ ᱡᱟᱹᱯᱤᱫ ᱚᱠᱛᱚ ᱨᱮ ᱫᱷᱤᱨᱤ ᱛᱟᱱᱟᱜ ᱟᱹᱜᱩ ᱠᱟᱛᱮᱫ ᱵᱚᱦᱚᱜ ᱨᱤᱧ ᱜᱤᱰᱤᱭᱟᱭᱟ᱾ ᱱᱩᱭ ᱥᱟᱲᱟ ᱫᱚ ᱤᱱᱟᱹ ᱠᱷᱟᱱᱮ ᱜᱩᱡᱩᱜᱼᱟ᱾